ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱛᱤᱦᱤᱧ ᱤᱧ ᱟᱵᱚᱣᱟᱜ ᱥᱟᱶᱛᱟ ᱥᱚᱢᱟᱡᱽ ᱨᱮᱱᱟᱝ ᱡᱟᱦᱟᱸ ᱫᱚ ᱟᱹᱫᱤᱵᱟᱹᱥᱤ ᱥᱟᱱᱛᱟᱞ, ᱟᱹᱫᱤᱵᱟᱹᱥᱤ ᱥᱟᱱᱛᱟᱞ ᱡᱟᱦᱟᱸᱭ ᱫᱚ ᱱᱩᱠᱩ ᱵᱟᱹᱦᱩ ᱠᱩᱲᱤ, ᱟᱵᱚᱨᱮᱱ ᱡᱟᱦᱟᱸᱭᱴᱟᱜ ᱵᱟᱹᱦᱩ ᱠᱩᱲᱤ ᱢᱮᱱᱟᱜ ᱠᱚ ᱥᱟᱱᱛᱟᱞ ᱥᱚᱢᱟᱡᱽ ᱨᱮᱱ, ᱵᱚᱞᱮ ᱰᱷᱮᱨ ᱠᱟᱭᱛᱮ ᱵᱟᱹᱦᱩ ᱠᱩᱲᱤ ᱡᱟᱢᱟᱭ ᱚᱲᱟᱜ ᱨᱮ ᱵᱟᱠᱚ ᱛᱟᱦᱮᱱ ᱠᱟᱱᱟ, ᱵᱟᱠᱚ ᱨᱚᱯᱷᱟᱜ ᱠᱟᱱᱟ᱾ ᱵᱟᱯᱞᱟ ᱦᱩᱭᱩᱜ ᱠᱟᱱᱟ, ᱢᱤᱫ ᱥᱮᱨᱢᱟ ᱵᱟᱨ ᱥᱮᱨᱢᱟ ᱠᱚ ᱛᱟᱦᱮᱱ ᱠᱟᱱᱟ, ᱤᱱᱟᱹ ᱠᱟᱛᱮ ᱫᱚ ᱱᱩᱠᱩ ᱫᱚ ᱵᱤᱰᱨᱟᱹ ᱥᱟᱱᱛᱟᱞ ᱞᱮᱠᱟ ᱠᱚ ᱫᱟᱹᱲᱮᱫ ᱠᱟᱱᱟ ᱟᱨ ᱠᱚ ᱪᱟᱞᱟᱣ ᱡᱚᱝᱟᱱ ᱠᱟᱱᱟ᱾ ᱠᱳᱭ ᱢᱟᱹᱱ ᱟᱨ ᱢᱚᱦᱚᱛᱣᱟ ᱜᱮ ᱵᱟᱹᱱᱩᱜᱼᱟ᱾ ᱟᱹᱰᱤ ᱫᱩᱠ ᱵᱩᱡᱷᱟᱹᱜᱼᱟ᱾ ᱟᱨ ᱱᱩᱱᱟᱹᱜ ᱫᱩᱠ ᱛᱟᱞᱟᱨᱮ ᱟᱵᱚᱣᱟᱜ ᱥᱟᱱᱛᱟᱞ ᱥᱚᱢᱟᱡᱽ ᱢᱮᱱᱟᱜᱼᱟ᱾ ᱤᱧ ᱱᱚᱣᱟ ᱠᱟᱛᱷᱟ ᱜᱮ ᱤᱧ ᱵᱷᱟᱵᱽᱱᱟᱧ ᱵᱩᱡᱷᱟᱹᱣᱮᱫ ᱠᱟᱱᱟ ᱟᱨ ᱪᱤᱱᱛᱟᱹᱧ ᱵᱩᱡᱷᱟᱹᱣᱮᱫ ᱠᱟᱱᱟ ᱡᱮ ᱢᱤᱫᱴᱮᱱ ᱵᱟᱹᱦᱩ ᱠᱩᱲᱤ ᱡᱩᱫᱤ ᱢᱤᱫᱴᱮᱱ ᱜᱷᱟᱨᱚᱸᱡᱽ ᱨᱮ ᱵᱟᱯᱞᱟ ᱠᱟᱛᱮ ᱡᱩᱫᱤ ᱵᱟᱭ ᱛᱟᱦᱮᱱ ᱠᱟᱱᱟ, ᱛᱚᱵᱮ ᱱᱚᱣᱟ ᱨᱮᱱᱟᱝ ᱟᱥᱚᱞ ᱠᱟᱨᱚᱱ ᱟᱨ ᱢᱮᱱ ᱩᱫᱽᱫᱮᱥ ᱫᱚ ᱪᱮᱫ ᱠᱟᱱᱟ? ᱩᱱᱤ ᱢᱟᱛᱚ ᱟᱡ ᱛᱮᱢᱟ ᱵᱟᱭ ᱫᱟᱹᱲᱟ᱾ ᱩᱱᱤ ᱢᱟᱛᱚ ᱡᱟᱦᱟᱸ ᱜᱮ ᱦᱩᱫᱤᱥ ᱜᱮᱭᱟᱱ ᱢᱮᱱᱟᱜ ᱛᱟᱭᱟ, ᱢᱤᱫᱴᱮᱱ ᱫᱩᱠ ᱵᱟᱭ ᱵᱩᱡᱷᱟᱹᱣᱟ, ᱛᱟᱠᱞᱤᱯ ᱵᱟᱭ ᱵᱩᱡᱷᱟᱹᱣᱟ, ᱛᱚ ᱮᱱᱮᱠᱷᱟᱱ ᱫᱚ ᱡᱟᱦᱟᱸ ᱜᱷᱟᱨᱚᱸᱡᱽ ᱠᱷᱚᱡ ᱜᱮ ᱱᱩᱠᱩ ᱡᱟᱦᱟᱸ ᱵᱟᱹᱦᱩ ᱵᱤᱴᱤ ᱢᱮᱱᱟᱜ ᱠᱚ ᱥᱮ ᱡᱟᱦᱟᱸ ᱜᱚᱜᱚ ᱦᱚᱲ ᱢᱮᱱᱟᱜ ᱠᱚ, ᱱᱩᱠᱩ ᱫᱚ ᱚᱠᱚᱭᱴᱟᱜ ᱦᱚᱸ ᱵᱟᱠᱚ ᱫᱟᱹᱲ ᱞᱟᱹᱜᱤᱫᱚᱜᱼᱟ ᱟᱨ ᱵᱟᱠᱚ ᱫᱟᱹᱲᱟ᱾ ᱠᱟᱨᱚᱱ ᱪᱮᱫᱟᱜ ᱵᱟᱠᱚ ᱫᱟᱹᱲᱟ? ᱢᱤᱫᱴᱮᱱ ᱜᱚᱜᱚ ᱦᱚᱲᱟᱜ ᱢᱚᱪᱟᱨᱮ ᱟᱹᱰᱤ ᱫᱟᱢ ᱠᱟᱛᱷᱟᱧ ᱟᱸᱡᱚᱢ ᱟᱠᱟᱫᱟ, ᱟᱨ ᱯᱟᱥᱮᱡ ᱥᱟᱱᱟᱢ ᱦᱚᱲ ᱜᱮᱵᱚᱱ ᱟᱸᱡᱚᱢ ᱟᱠᱟᱫᱟ, ᱤᱧ ᱥᱩᱢᱩᱝ ᱫᱚ ᱵᱟᱝ, ᱱᱚᱣᱟ ᱫᱷᱟᱹᱨᱛᱤ ᱡᱟᱠᱟᱛ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱵᱚ, ᱥᱟᱱᱟᱢ ᱦᱚᱲ ᱯᱟᱥᱮᱡ ᱱᱚᱣᱟ ᱠᱟᱛᱷᱟ ᱵᱚᱱ ᱟᱸᱡᱚᱢ ᱟᱠᱟᱫᱟ᱾ ᱪᱮᱫ ᱠᱟᱛᱷᱟ? ᱡᱮ ᱚᱱᱮ ᱠᱚ ᱢᱮᱱ ᱞᱮᱠᱟ, ᱜᱚᱜᱚ ᱦᱚᱲᱟᱜ ᱢᱚᱪᱟ ᱠᱷᱚᱡ ᱱᱩᱱᱟᱹᱜ ᱢᱚᱡᱟᱜ ᱠᱟᱛᱷᱟ ᱟᱨ ᱱᱩᱱᱟᱹᱜ ᱫᱟᱢᱟᱜ ᱠᱟᱛᱷᱟ ᱫᱚ ᱱᱚᱣᱟ ᱜᱮᱠᱚ ᱢᱮᱱ ᱦᱚᱪᱚᱭᱟ ᱡᱮ ᱡᱩᱫᱤ ᱟᱢ ᱤᱧ ᱢᱚᱡᱮᱢ ᱫᱚᱦᱚᱭᱤᱧᱟ, ᱟᱢ ᱤᱧ ᱢᱚᱡᱮᱢ ᱨᱚᱲᱤᱧᱟ, ᱟᱢ ᱤᱧ ᱢᱚᱡᱮᱢ ᱵᱮᱵᱚᱦᱟᱨᱤᱧᱟ, ᱩᱱ ᱥᱚᱢᱚᱭ ᱜᱚᱜᱚ ᱦᱚᱲ ᱪᱮᱫ ᱠᱚ ᱢᱮᱱᱟ ᱵᱟᱰᱟᱭᱟᱵᱚᱱ? ᱜᱚᱜᱚ ᱦᱚᱲ ᱠᱚ ᱢᱮᱱᱟ, ᱤᱧ ᱞᱟᱹᱜᱤᱫ ᱫᱚ ᱥᱮ ᱟᱞᱟᱝ ᱞᱟᱹᱜᱤᱫ ᱫᱚ ᱫᱟᱨᱮ ᱵᱩᱴᱟᱹ ᱦᱚᱸ ᱢᱚᱡᱽ ᱜᱮᱭᱟ, ᱟᱞᱟᱝ ᱞᱟᱹᱜᱤᱫ ᱫᱚ ᱛᱟᱞᱟ ᱴᱟᱺᱰᱤ ᱦᱚᱸ ᱢᱚᱡᱽ ᱜᱮᱭᱟ, ᱢᱮᱱᱠᱷᱟᱱ ᱟᱢ ᱤᱧ ᱢᱚᱡᱽ ᱨᱚᱲᱤᱧ ᱢᱮ, ᱟᱢ ᱤᱧ ᱢᱚᱡᱽ ᱫᱚᱦᱚᱭᱤᱧ ᱢᱮ, ᱟᱢ ᱤᱧ ᱢᱚᱡᱽ ᱵᱮᱵᱚᱦᱟᱨᱤᱧ ᱢᱮ᱾ ᱮᱸᱰᱮᱠᱷᱟᱱ ᱡᱟᱦᱟᱸ ᱨᱮᱜᱮᱢ ᱫᱚᱦᱚᱧᱟ, ᱚᱲᱟᱜ ᱢᱮᱱᱟᱜ ᱛᱟᱢ ᱪᱟᱦᱮ ᱵᱟᱹᱱᱩᱜ ᱛᱟᱢ, ᱡᱚᱢ ᱧᱩ ᱢᱮᱱᱟᱜ ᱛᱟᱞᱟᱝ ᱪᱟᱦᱮ ᱵᱟᱹᱱᱩᱜ ᱛᱟᱞᱟᱝ, ᱢᱮᱱᱠᱷᱟᱱ ᱟᱞᱟᱝ ᱡᱩᱫᱤ ᱢᱚᱡᱽ ᱞᱟᱝ ᱛᱟᱦᱮᱱᱟ, ᱮᱸᱰᱮᱠᱷᱟᱱ ᱟᱞᱟᱝ ᱞᱟᱹᱜᱤᱫ ᱫᱚ ᱜᱚᱴᱟ ᱫᱩᱱᱤᱭᱟᱹ ᱜᱮ ᱢᱚᱡᱽ ᱜᱮᱭᱟ᱾ ᱛᱟᱞᱟ ᱴᱟᱺᱰᱤ ᱦᱚᱸ ᱫᱚᱞᱟᱱ ᱚᱲᱟᱜ ᱞᱮᱠᱟ ᱜᱮ ᱤᱧ ᱫᱩᱧ ᱵᱩᱡᱷᱟᱹᱣᱟ᱾ ᱛᱤᱱᱟᱹᱜ ᱫᱟᱢ ᱨᱮᱱᱟᱝ ᱠᱟᱛᱷᱟ ᱟᱨ ᱛᱤᱱᱟᱹᱜ ᱵᱷᱟᱵᱽᱱᱟ ᱨᱮᱱᱟᱝ ᱠᱟᱛᱷᱟ᱾ ᱟᱹᱰᱤ ᱫᱩᱠ ᱵᱩᱡᱷᱟᱹᱜᱼᱟ ᱱᱚᱣᱟ ᱜᱟᱞᱢᱟᱨᱟᱣ ᱟᱸᱡᱚᱢ ᱛᱮ ᱟᱨ ᱱᱚᱣᱟ ᱜᱟᱱᱰᱚᱱ ᱟᱨ ᱱᱚᱣᱟ ᱦᱩᱫᱤᱥ ᱪᱤᱱᱛᱟᱹ ᱛᱮ, ᱡᱮ ᱜᱚᱜᱚ ᱦᱚᱲ ᱫᱚ ᱜᱷᱟᱨᱚᱸᱡᱽ ᱨᱮᱱ ᱠᱟᱨᱟᱢ ᱜᱚᱸᱥᱟᱭ ᱮᱨᱟ ᱠᱟᱱᱟ ᱠᱚ, ᱠᱟᱨᱟᱢ ᱜᱚᱸᱥᱟᱭ ᱮᱨᱟ᱾ ᱱᱚᱣᱟ ᱵᱟᱰᱟᱭ ᱞᱟᱹᱠᱛᱤ ᱠᱟᱱ ᱛᱟᱵᱚᱣᱟ ᱟᱵᱚᱣᱟᱜ ᱥᱟᱶᱛᱟ ᱥᱚᱢᱟᱡᱽ ᱨᱮ᱾ ᱟᱨ ᱠᱟᱨᱟᱢ ᱜᱚᱸᱥᱟᱭ ᱮᱨᱟ ᱫᱚ ᱚᱠᱚᱭ ᱠᱚ ᱢᱮᱛᱟᱣ ᱠᱚ ᱠᱟᱱᱟ? ᱡᱟᱦᱟᱸ ᱜᱷᱟᱨᱚᱸᱡᱽ ᱨᱮᱜᱮ ᱠᱟᱨᱟᱢ ᱜᱚᱸᱥᱟᱭ ᱮᱨᱟᱭ ᱵᱚᱞᱚᱜᱼᱟ, ᱚᱱᱟ ᱜᱷᱟᱨᱚᱸᱡᱽ ᱞᱟᱹᱜᱤᱫ ᱛᱮᱫᱚ ᱟᱹᱰᱤ ᱥᱩᱠ ᱟᱨ ᱥᱩᱞᱩᱠ ᱜᱮ ᱟᱨᱡᱟᱣ ᱟᱹᱜᱩᱭᱟ᱾ ᱜᱚᱜᱚ ᱦᱚᱲᱟᱜ ᱫᱚ ᱱᱩᱱᱟᱹᱜ ᱢᱚᱡᱽ ᱵᱤᱪᱟᱹᱨ ᱛᱟᱦᱮᱱ ᱛᱟᱠᱚᱣᱟ᱾ ᱠᱟᱛᱷᱟ ᱫᱚ ᱱᱚᱣᱟ ᱠᱟᱱᱟ, ᱢᱮᱱᱠᱷᱟᱱ ᱱᱚᱣᱟ ᱨᱮᱱᱟᱝ ᱥᱟᱱᱟᱢ ᱠᱷᱚᱡ ᱢᱟᱨᱟᱝ ᱠᱟᱨᱚᱱ ᱫᱚ ᱪᱮᱫ ᱠᱟᱱᱟ ᱵᱟᱰᱟᱭᱟᱵᱚᱱ? ᱢᱟᱨᱟᱝ ᱠᱟᱨᱚᱱ ᱫᱚ ᱡᱮᱞᱮᱠᱟ ᱠᱚᱲᱟ ᱜᱤᱫᱽᱨᱟᱹ ᱵᱚᱱ ᱵᱟᱯᱞᱟᱭᱮᱫ ᱠᱚᱣᱟ, ᱡᱩᱫᱤ ᱵᱚᱱ ᱵᱟᱯᱞᱟ ᱠᱮᱫᱮᱭᱟ, ᱛᱚ ᱮᱱᱮᱠᱷᱟᱱ ᱢᱤᱫ ᱥᱮᱨᱢᱟ ᱫᱚ ᱧᱮᱞ ᱠᱟᱜ ᱠᱚᱣᱟ ᱵᱚᱱ, ᱠᱚᱲᱟ ᱜᱤᱫᱽᱨᱟᱹ ᱵᱚᱱ ᱵᱟᱯᱞᱟ ᱞᱮᱠᱚ ᱠᱷᱟᱡ ᱱᱟᱣᱟ ᱵᱟᱹᱦᱩ ᱡᱟᱢᱟᱭ ᱛᱤᱨᱮᱠᱤᱱ ᱛᱟᱦᱮᱱᱟ, ᱩᱱ ᱥᱚᱢᱚᱭᱟᱜ ᱥᱟᱹᱜᱟᱹᱭ ᱵᱚᱱ ᱧᱮᱞ ᱠᱟᱫᱟ᱾ ᱩᱱ ᱥᱚᱢᱚᱭᱟᱜ ᱥᱟᱹᱜᱟᱹᱭ ᱫᱚ ᱛᱟᱞᱟ ᱧᱤᱫᱟᱹ ᱡᱩᱫᱤ ᱨᱟᱪᱟᱛᱮᱭ ᱩᱰᱩᱠᱚᱜ ᱱᱩᱭ ᱵᱟᱹᱦᱩ ᱠᱩᱲᱤ, ᱛᱚ ᱮᱱᱮᱠᱷᱟᱱ ᱫᱚ ᱟᱡ ᱡᱟᱢᱟᱭ ᱦᱚᱸ ᱢᱮᱛᱟᱭ, "ᱫᱮᱞᱟ ᱜᱚ, ᱨᱟᱪᱟᱛᱮ ᱜᱚᱲᱚᱣᱟᱹᱧ ᱢᱮ᱾" ᱟᱨ ᱧᱤᱨ ᱵᱮᱨᱮᱫ ᱜᱚᱫᱚᱜᱼᱟᱭ ᱠᱚᱲᱟ ᱦᱚᱸ, "ᱪᱚᱞᱚ, ᱛᱟᱞᱟ ᱧᱤᱫᱟᱹ ᱨᱟᱪᱟᱛᱮ ᱩᱰᱩᱠᱚᱜ ᱠᱟᱱᱟᱭ, ᱤᱧ ᱵᱟᱹᱦᱩᱭ ᱩᱰᱩᱠᱚᱜ ᱠᱟᱱᱟᱭ, ᱜᱚᱲᱚᱣᱟᱭ ᱜᱤᱧ᱾ ᱚᱱᱟ ᱫᱚ ᱛᱤᱱᱟᱹᱜ ᱫᱤᱱ? ᱠᱚᱲᱟ ᱜᱤᱫᱽᱨᱟᱹᱣᱟᱜ ᱵᱤᱪᱟᱹᱨ ᱫᱚ ᱱᱚᱜᱼᱚ ᱱᱩᱱᱟᱹᱜ ᱜᱟᱞᱟᱛ᱾ ᱚᱱᱟ ᱫᱚ ᱢᱤᱫ ᱥᱮᱨᱢᱟ ᱦᱟᱹᱵᱤᱡ ᱫᱚᱭ ᱜᱚᱲᱚ ᱵᱟᱲᱟᱣᱟᱭᱟ᱾ ᱫᱚᱥᱟᱨᱟᱜ ᱥᱮᱨᱢᱟ ᱦᱟᱸᱜ ᱛᱤᱨᱮ ᱛᱤᱭᱟᱹᱜᱚᱜᱼᱟ, ᱩᱱ ᱥᱚᱢᱚᱭ ᱫᱚᱭ ᱢᱮᱛᱟᱭᱟ, "ᱫᱮᱞᱟ ᱜᱚ, ᱨᱟᱪᱟᱛᱮ ᱚᱥᱩᱨ ᱫᱤᱧ ᱠᱟᱱᱟ, ᱛᱟᱞᱟ ᱧᱤᱫᱟᱹ ᱦᱟᱸᱜ, ᱟᱫᱚ ᱩᱱ ᱥᱚᱢᱚᱭ ᱪᱟᱞᱟᱜ ᱢᱮᱥᱮ, ᱵᱮᱨᱮᱫᱚᱜ ᱢᱮ, ᱤᱧ ᱫᱚ ᱵᱟᱹᱧ ᱪᱟᱞᱟᱜ ᱠᱟᱱᱟ᱾" ᱱᱚᱜᱼᱚᱭ ᱥᱟᱹᱜᱟᱹᱭ, ᱱᱚᱜᱼᱚᱭ ᱦᱟᱸᱜ ᱥᱟᱹᱜᱟᱹᱭ ᱪᱮᱫ ᱞᱮᱠᱟᱨᱮ ᱟᱵᱚ ᱜᱚᱜᱚ ᱦᱚᱲ ᱵᱚᱱ ᱵᱮᱵᱚᱦᱟᱨ ᱟᱠᱚ ᱠᱟᱱᱟ, ᱪᱮᱫ ᱞᱮᱠᱟ ᱨᱮᱠᱚ ᱟᱵᱚᱨᱮᱱ ᱜᱚᱜᱚ ᱦᱚᱲ ᱠᱚ ᱵᱟᱹᱲᱤᱡᱚᱜ ᱠᱟᱱᱟ, ᱟᱨ ᱟᱵᱚ ᱚᱱᱟ ᱵᱟᱹᱲᱤᱡ ᱨᱮᱱ ᱫᱩᱥᱤᱫᱟᱨ ᱫᱚ ᱟᱵᱚ ᱠᱟᱱᱟ ᱵᱚᱱ, ᱟᱵᱚ ᱠᱚᱲᱟ ᱦᱚᱲ᱾ ᱜᱚᱜᱚ ᱦᱚᱲ ᱫᱚ ᱢᱤᱫᱴᱮᱱ ᱜᱷᱟᱨᱚᱸᱡᱽ ᱨᱮ ᱪᱟᱞᱟᱣ ᱠᱟᱛᱮ ᱚᱠᱚᱭᱴᱟᱜ ᱦᱚᱸ ᱵᱟᱭ ᱢᱮᱱᱟ, "ᱤᱧ ᱫᱚ ᱚᱱᱟ ᱜᱷᱟᱨᱚᱸᱡᱽ ᱨᱮ ᱵᱟᱹᱧ ᱥᱚᱝᱥᱟᱨᱟ, ᱵᱟᱹᱧ ᱛᱟᱦᱮᱱᱟ, ᱫᱟᱹᱲᱟᱹᱧ", ᱚᱠᱚᱭᱴᱟᱜ ᱦᱚᱸ ᱵᱟᱠᱚ ᱢᱮᱱ ᱞᱟᱹᱜᱤᱫᱚᱜᱼᱟ᱾ ᱢᱮᱱᱠᱷᱟᱱ ᱵᱟᱵᱟ ᱦᱚᱲᱟᱜ ᱵᱟᱹᱲᱤᱡ ᱪᱚᱞᱚᱱ ᱠᱷᱟᱹᱛᱤᱨ ᱛᱮ, ᱵᱩᱜᱤ ᱦᱩᱫᱤᱥ ᱵᱟᱝ ᱠᱷᱟᱹᱛᱤᱨ ᱛᱮ, ᱱᱚᱣᱟ ᱠᱷᱟᱹᱛᱤᱨ ᱛᱮ ᱜᱚᱜᱚ ᱦᱚᱲ ᱫᱚ ᱟᱹᱲᱤᱥ ᱠᱷᱟᱹᱛᱤᱨ ᱛᱮ ᱩᱱᱤ ᱚᱱᱟ ᱜᱷᱟᱨᱚᱸᱡᱽ ᱨᱮ ᱵᱟᱭ ᱴᱤᱠᱟᱹᱣ ᱫᱟᱲᱮᱭᱟᱜ ᱠᱟᱱᱟ᱾ ᱱᱚᱣᱟ ᱠᱷᱟᱹᱛᱤᱨ ᱛᱮ ᱟᱡ ᱫᱟᱹᱫᱟᱹᱲ ᱨᱮᱱᱟᱜ ᱮ ᱠᱩᱨᱩᱢᱩᱴᱩᱭᱮᱫ ᱠᱟᱱᱟ᱾ ᱟᱫᱚ ᱚᱱᱮ ᱥᱟᱹᱜᱟᱹᱭ ᱵᱚᱫᱚᱞᱚᱜ ᱠᱟᱱᱟ ᱦᱟᱸᱜ, ᱫᱚᱥᱟᱨᱟᱜ ᱥᱮᱨᱢᱟ ᱨᱮ ᱛᱤᱨᱮ ᱪᱟᱞᱟᱜ ᱠᱟᱱᱟ, ᱩᱱ ᱥᱚᱢᱚᱭ ᱫᱚ ᱪᱮᱫ ᱮᱢ ᱢᱮᱛᱟᱣᱟᱭ ᱠᱟᱱᱟ? ᱟᱡ ᱫᱚ ᱵᱮᱥ ᱮ ᱢᱮᱛᱟᱢ ᱠᱟᱱᱟ, "ᱫᱮᱞᱟ ᱨᱟᱪᱟᱛᱮ ᱜᱚᱲᱚ ᱟᱹᱧ ᱢᱮ᱾" ᱩᱱ ᱥᱚᱢᱚᱭ ᱫᱚ ᱫᱚᱥᱟᱨᱟᱜ ᱥᱮᱨᱢᱟ ᱨᱮᱫᱚ ᱢᱮᱛᱟᱣᱟᱭ ᱠᱟᱱᱟ, "ᱫᱩ ᱪᱟᱞᱟᱜ ᱢᱮ ᱛᱚ, ᱤᱧ ᱫᱚ ᱵᱟᱹᱧ ᱟᱸᱡᱚᱢᱮᱫ ᱠᱟᱱᱟ, ᱵᱟᱹᱧ ᱪᱟᱞᱟᱣ ᱫᱟᱲᱮᱭᱟᱜ ᱠᱟᱱᱟ᱾" ᱛᱚ ᱫᱚᱥᱟᱨᱟᱜ ᱥᱮᱨᱢᱟ ᱨᱮᱫᱚ ᱦᱟᱸᱜ ᱥᱟᱹᱜᱟᱹᱭ ᱵᱟᱹᱲᱤᱡ ᱮᱱ ᱛᱟᱢᱟ, ᱛᱮᱥᱟᱨᱟᱜ ᱥᱮᱨᱢᱟ ᱨᱮᱫᱚ ᱩᱱᱤ ᱥᱮᱫ ᱫᱚ ᱠᱚᱭᱚᱜ ᱦᱚᱸ ᱵᱟᱢ ᱠᱚᱭᱚᱜ ᱮᱫ ᱠᱟᱱᱟ᱾ ᱡᱟᱦᱟᱱᱟᱜ ᱜᱮ ᱢᱮᱛᱟᱢ ᱠᱷᱟᱡ, "ᱫᱩᱥᱮ ᱱᱚᱣᱟ ᱠᱟᱹᱢᱤ ᱜᱚᱫ ᱠᱟᱜ ᱢᱮ, ᱟᱞᱚᱢ ᱢᱟᱱᱟᱧᱟ ᱤᱧ ᱫᱚ᱾" ᱱᱚᱜᱼᱚᱭ ᱥᱟᱹᱜᱟᱹᱭ ᱵᱟᱹᱲᱤᱡ ᱱᱟ᱾ ᱟᱫᱚ ᱵᱷᱟᱹᱭ, ᱠᱚᱲᱟ ᱦᱚᱲᱟᱜ ᱵᱤᱪᱟᱹᱨ, ᱵᱟᱵᱟ ᱦᱚᱲᱟᱜ ᱵᱤᱪᱟᱹᱨ, ᱠᱚᱲᱟ ᱜᱤᱫᱽᱨᱟᱹᱣᱟᱜ ᱵᱤᱪᱟᱹᱨ ᱫᱚ ᱪᱮᱫᱟᱜ ᱚᱱᱠᱟ ᱫᱚ? ᱪᱮᱫ ᱠᱟᱨᱚᱱ ᱛᱮ ᱱᱚᱝᱠᱟ ᱵᱤᱪᱟᱹᱨᱚᱜ ᱞᱟᱹᱠᱛᱤ ᱠᱟᱱᱟ? ᱡᱟᱵ ᱡᱟᱦᱟᱸ ᱦᱤᱞᱳᱜ ᱵᱟᱯᱞᱟ ᱠᱟᱛᱮᱢ ᱟᱹᱜᱩ ᱠᱮᱫᱮᱭᱟ, ᱮᱱ ᱦᱤᱞᱳᱜ ᱦᱚᱸ ᱵᱟᱹᱦᱩ ᱧᱮᱞᱛᱮᱢ ᱢᱮᱛᱟᱣ ᱫᱮᱭᱟ, ᱮᱱ ᱦᱤᱞᱳᱜ ᱦᱚᱸ ᱟᱢᱨᱮᱱ ᱛᱤᱨᱤ ᱡᱩᱨᱤ ᱢᱮᱱᱛᱮᱢ ᱢᱟᱱᱟᱣ ᱠᱮᱫᱮᱭᱟ, ᱟᱢ ᱦᱚᱸᱭ ᱢᱟᱱᱟᱣ ᱟᱠᱟᱫ ᱢᱮᱭᱟ᱾ ᱟᱨ ᱛᱤᱦᱤᱧ 3 ᱵᱚᱪᱷᱚᱨ ᱦᱩᱭᱮᱱ ᱠᱷᱟᱡ, ᱛᱤᱦᱤᱧ ᱪᱮᱫ ᱵᱚᱱ ᱵᱤᱪᱟᱹᱨᱚᱜ ᱠᱟᱱᱟ? ᱚᱪᱚᱜᱚᱜ ᱢᱮ ᱦᱟᱱᱛᱮ᱾ ᱜᱚᱜᱚ ᱦᱚᱲ ᱫᱚ ᱛᱤᱥ ᱦᱚᱸ ᱵᱟᱵᱟ ᱦᱚᱲᱟᱜ ᱜᱷᱟᱨᱚᱸᱡᱽ ᱠᱷᱚᱡ ᱵᱟᱹᱧ ᱛᱟᱦᱮᱱᱟ ᱢᱮᱱᱛᱮ ᱫᱚ ᱱᱚᱝᱠᱟ ᱫᱚ ᱵᱟᱠᱚ ᱪᱷᱟᱹᱴᱭᱟᱹᱨᱚᱜᱼᱟ, ᱵᱟᱠᱚ ᱦᱩᱫᱤᱥᱚᱜᱼᱟ᱾ ᱟᱫᱚ ᱜᱚᱜᱚ ᱦᱚᱲ ᱫᱚ ᱱᱤᱭᱟᱹ ᱠᱟᱛᱷᱟ ᱠᱚ ᱢᱮᱱᱟ ᱡᱮ ᱢᱤᱫ ᱫᱚᱢ ᱵᱟᱯᱞᱟ ᱵᱟᱲᱟ ᱞᱮᱱᱠᱷᱟᱡ ᱩᱱ ᱥᱚᱢᱚᱭ ᱵᱟᱹᱭ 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 ᱛᱮ ᱪᱮᱫ ᱠᱚ ᱩᱭᱦᱟᱹᱨᱚᱜᱼᱟ ᱡᱮ ᱱᱤᱛ ᱢᱟᱧ ᱵᱟᱯᱞᱟᱭᱮᱱᱟ, ᱱᱤᱛ ᱢᱟᱧ ᱥᱚᱝᱥᱟᱨ ᱠᱮᱫᱟ, ᱟᱫᱚ ᱡᱩᱫᱤ ᱠᱚᱲᱟ ᱜᱤᱫᱽᱨᱟᱹ ᱚᱱᱟ ᱯᱤᱞᱪᱩ ᱨᱟᱥᱟ, ᱦᱟᱺᱰᱤ ᱯᱟᱹᱨᱣᱟᱹ ᱱᱤᱛ ᱫᱚ ᱛᱷᱚᱲᱟ ᱛᱷᱚᱲᱟ ᱧᱩ ᱞᱟᱹᱜᱤᱫ᱾ ᱧᱩᱧᱩᱭ ᱮᱦᱚᱵ ᱮᱱᱟ᱾ ᱟᱨ ᱡᱟᱦᱟᱸ ᱦᱤᱞᱳᱜ ᱜᱮ ᱵᱩᱞ ᱠᱟᱛᱮ ᱦᱤᱡᱩᱜᱼᱟ ᱩᱱᱤ ᱠᱚᱲᱟ ᱜᱤᱫᱽᱨᱟᱹ ᱚᱲᱟᱜ ᱛᱮ ᱥᱮ ᱩᱱᱤ ᱠᱚᱲᱟ ᱦᱚᱲᱮ ᱦᱤᱡᱩᱜᱼᱟ, ᱛᱚ ᱢᱟᱲᱟᱝ ᱫᱚ ᱵᱟᱹᱦᱩ ᱠᱩᱲᱤ ᱫᱚᱠᱚ ᱢᱮᱱ ᱜᱮᱭᱟ, "ᱟᱢ ᱫᱚ ᱵᱮᱥ ᱵᱟᱢ ᱠᱟᱹᱢᱤ ᱠᱟᱱᱟ, ᱦᱟᱺᱰᱤ ᱫᱚ ᱟᱞᱚᱢ ᱧᱩᱭᱟ᱾" ᱱᱤᱦᱟᱹᱛ ᱠᱚ ᱢᱟᱱᱟ ᱜᱮᱭᱟ ᱥᱟᱱᱟᱢ ᱜᱚᱜᱚ ᱦᱚᱲ, ᱚᱠᱚᱭᱴᱟᱜ ᱦᱚᱸ ᱵᱟᱠᱚ ᱥᱟᱨᱦᱟᱣᱟ ᱢᱮᱱᱛᱮ ᱟᱢ ᱫᱚ ᱦᱟᱺᱰᱤ ᱧᱩ ᱵᱩᱞ ᱠᱟᱛᱮᱢ ᱦᱮᱡ ᱠᱟᱱᱟ, ᱵᱷᱟᱹᱜᱤ ᱜᱮᱭᱟ, ᱱᱚᱝᱠᱟ ᱫᱚ ᱵᱟᱠᱚ ᱢᱮᱱᱟ᱾ ᱛᱟᱨ ᱢᱟᱱᱮ ᱵᱟᱹᱲᱤᱡ ᱮᱢ ᱠᱟᱹᱢᱤ ᱠᱟᱱ ᱠᱷᱟᱡ ᱫᱚ ᱜᱚᱜᱚ ᱦᱚᱲᱮ ᱢᱟᱱᱟᱭᱮᱫ ᱢᱮ ᱜᱮᱭᱟᱭ, ᱵᱟᱢ ᱟᱸᱡᱚᱢᱮᱫ ᱠᱟᱱᱟ᱾ ᱧᱩᱢ ᱰᱷᱮᱨ ᱠᱮᱫᱟ, ᱟᱨᱦᱚᱸᱭ ᱢᱟᱱᱟᱭᱮᱫ ᱢᱮᱭᱟ, ᱵᱟᱢ ᱟᱸᱡᱚᱢᱮᱫ ᱠᱟᱱᱟ᱾ ᱥᱩᱱᱩᱢ ᱵᱟᱹᱱᱩᱜ ᱛᱟᱭᱟ, ᱢᱮᱛᱟᱢ ᱠᱟᱱᱟᱭ ᱥᱩᱱᱩᱢ ᱠᱤᱨᱤᱧᱟᱹᱧ ᱢᱮ, ᱵᱟᱢ ᱟᱸᱡᱚᱢᱮᱫ ᱠᱟᱱ ᱛᱟᱭᱟ᱾ ᱥᱟᱵᱚᱱ ᱵᱟᱹᱱᱩᱜ ᱛᱟᱭᱟ, ᱢᱮᱛᱟᱭ ᱠᱟᱱᱟᱢ ᱥᱟᱵᱚᱱ ᱠᱤᱨᱤᱧᱟᱹᱧ ᱢᱮ, ᱵᱟᱢ ᱟᱸᱡᱚᱢᱮᱫ ᱠᱟᱱ ᱛᱟᱭᱟ᱾ ᱟᱫᱚ ᱡᱚᱛᱚ ᱡᱤᱱᱤᱥ ᱜᱮ ᱛᱟᱭᱚᱢ ᱛᱮᱫᱚᱢ ᱵᱟᱝᱟᱜ ᱠᱟᱱᱟ, ᱡᱚᱛᱚ ᱡᱤᱱᱤᱥ ᱜᱮᱢ ᱵᱟᱝᱟᱜ ᱠᱟᱱᱟ᱾ ᱟᱨ ᱛᱤᱨᱮ ᱵᱟᱯᱞᱟ ᱠᱟᱛᱮᱢ ᱟᱹᱜᱩ ᱟᱠᱟᱫᱮᱭᱟ, ᱩᱱ ᱥᱚᱢᱚᱭ ᱫᱚ ᱟᱡ ᱫᱚ ᱵᱟᱭ ᱠᱩᱞᱤ ᱢᱮ ᱨᱮᱦᱚᱸ ᱟᱢ ᱛᱮᱢ ᱠᱩᱞᱤᱭᱮᱭᱟ, "ᱥᱩᱱᱩᱢ ᱢᱮᱱᱟᱜ ᱛᱟᱢᱟ ᱥᱮ ᱵᱟᱝ? ᱥᱟᱵᱚᱱ ᱢᱮᱱᱟᱜ ᱛᱟᱢᱟ ᱥᱮ ᱵᱟᱝ?" ᱛᱚ ᱩᱱᱤ ᱠᱟᱱ ᱜᱮᱪᱚᱭ ᱟᱨᱦᱚᱸ ᱟᱢ ᱫᱚ 3 ᱵᱚᱪᱷᱚᱨ ᱵᱟᱫ ᱦᱚᱸ ᱩᱱᱤ ᱵᱟᱹᱦᱩ ᱠᱩᱲᱤ ᱠᱟᱱ ᱜᱮᱭᱟᱭ, ᱩᱱᱤ ᱵᱟᱹᱦᱩ ᱠᱩᱲᱤ ᱜᱮ ᱟᱢ ᱫᱚᱭ ᱢᱮᱛᱟᱢ ᱠᱟᱱᱟ, "ᱥᱩᱱᱩᱢ ᱥᱟᱵᱚᱱ ᱟᱹᱜᱩᱣᱟᱹᱧ ᱢᱮ, ᱵᱟᱹᱱᱩᱜ ᱛᱤᱧᱟ, ᱪᱟᱵᱟᱣ ᱟᱠᱟᱱ ᱛᱤᱧᱟ᱾" ᱩᱱ ᱥᱚᱢᱚᱭ ᱫᱚ ᱱᱤᱦᱟᱹᱛ ᱟᱢ ᱫᱚ ᱮᱠᱫᱚᱢ ᱡᱚᱵᱚᱨ ᱡᱟᱹᱥᱛᱤᱢ ᱢᱮᱱᱮᱫ ᱠᱟᱱᱟ, "ᱤᱧ ᱫᱚ ᱵᱟᱹᱱᱩᱜ ᱛᱤᱧᱟ, ᱵᱟᱹᱧ ᱟᱹᱜᱩᱭᱟ, ᱫᱚ ᱟᱢ ᱜᱮ ᱪᱟᱞᱟᱜ ᱢᱮ ᱫᱚᱠᱟᱱ ᱛᱮ, ᱟᱢ ᱜᱮ ᱪᱟᱞᱟᱜ ᱢᱮ ᱦᱟᱴ ᱯᱟᱛᱟ, ᱟᱢ ᱜᱮ ᱪᱟᱞᱟᱜ ᱢᱮ ᱥᱚᱭᱫᱟ ᱠᱤᱨᱤᱧ, ᱟᱢ ᱜᱮ ᱪᱟᱞᱟᱜ ᱢᱮ ᱦᱟᱹᱴᱭᱟᱹ ᱛᱮ ᱥᱚᱵᱽᱡᱤ ᱠᱤᱨᱤᱧ᱾" ᱱᱚᱝᱠᱟ ᱞᱮᱠᱟ ᱪᱟᱵᱟ ᱠᱮᱫ ᱠᱚᱣᱟ ᱵᱚᱱ ᱟᱵᱚᱨᱮᱱ ᱜᱚᱜᱚ ᱦᱚᱲ᱾ ᱞᱟᱥᱴ ᱨᱮ ᱟᱢ ᱡᱩᱫᱤ ᱩᱱᱤᱭᱟᱜ ᱠᱟᱛᱷᱟ ᱵᱟᱢ ᱟᱸᱡᱚᱢᱮᱫ ᱠᱟᱱᱟ, ᱛᱚ ᱮᱸᱰᱮᱠᱷᱟᱱ ᱜᱚᱜᱚ ᱦᱚᱲ ᱫᱚ ᱪᱮᱫ ᱠᱚ ᱵᱤᱪᱟᱹᱨᱚᱜᱼᱟ? ᱱᱩᱭ ᱵᱤᱫᱷᱩᱣᱟᱹ ᱨᱟᱯᱟᱜ ᱫᱚ ᱱᱩᱱᱟᱹᱜ ᱤᱧ ᱢᱟᱱᱟ ᱠᱮᱫᱮᱭᱟ, ᱤᱧᱟᱹᱜ ᱠᱟᱛᱷᱟ ᱫᱚ ᱟᱸᱡᱚᱢ ᱜᱮ ᱵᱟᱭ ᱟᱸᱡᱚᱢᱮᱫ ᱠᱟᱱ ᱛᱤᱧᱟ᱾ ᱛᱚ ᱤᱧ ᱫᱚ ᱱᱩᱭᱟᱜ ᱢᱚᱱᱮ ᱨᱮᱱᱟᱜ ᱠᱚᱪᱟ ᱠᱚᱬ ᱨᱮ, ᱠᱚᱲᱟᱢ ᱠᱚᱞᱟ ᱨᱮ ᱛᱷᱚᱲᱟ ᱜᱟᱱ ᱦᱚᱸ ᱵᱟᱹᱱᱩᱧᱟ᱾ ᱤᱧᱟᱹᱜ ᱠᱟᱛᱷᱟ ᱢᱟ ᱵᱟᱭ ᱟᱸᱡᱚᱢᱮᱫ ᱠᱟᱱᱟ᱾ ᱵᱟᱹᱲᱤᱡ ᱦᱚᱨᱛᱮ ᱢᱚᱰᱷᱟᱭᱮᱱᱟ ᱱᱤᱛᱚᱝ ᱫᱚ᱾ ᱥᱟᱨᱟ ᱜᱷᱟᱹᱲᱤᱡ ᱜᱮ ᱦᱟᱺᱰᱤ ᱜᱮ ᱧᱩ ᱥᱚᱲᱜᱚᱫ ᱠᱚᱜ ᱠᱟᱱᱟᱭᱮ᱾ ᱚᱱᱟ ᱢᱮᱱᱛᱮ ᱤᱧ ᱫᱚ ᱪᱮᱫ ᱟᱫᱚᱧ ᱪᱤᱠᱟᱹᱭᱟ? ᱵᱟᱫᱷᱭᱚᱜ ᱠᱟᱱᱟ ᱠᱚ, ᱵᱟᱫᱷᱭᱚ᱾ ᱚᱱᱟ ᱵᱟᱫᱷᱭᱚ ᱦᱚᱛᱮᱡ ᱛᱮ ᱛᱤᱦᱤᱧ, ᱢᱚᱡᱽᱵᱩᱨ ᱦᱚᱛᱮᱡ ᱛᱮ ᱛᱤᱦᱤᱧ ᱟᱵᱚᱨᱮᱱ ᱵᱟᱹᱦᱩ ᱵᱤᱴᱤ ᱠᱚ ᱛᱤᱦᱤᱧ ᱡᱟᱢᱟᱭ ᱚᱲᱟᱜ ᱠᱷᱚᱡ ᱚᱫᱷᱤᱠᱟᱝᱥ ᱟᱹᱰᱤ ᱟᱸᱴ ᱠᱚ ᱫᱟᱹᱲᱮᱫ ᱠᱟᱱ ᱛᱟᱵᱚᱣᱟ᱾ ᱱᱚᱣᱟ ᱫᱚ ᱚᱠᱚᱭᱟᱜ ᱫᱳᱥ ᱛᱮ? ᱱᱚᱣᱟ ᱫᱚ ᱮᱠᱮᱱ ᱠᱚᱲᱟ ᱜᱤᱫᱽᱨᱟᱹᱣᱟᱜ ᱫᱳᱥ ᱛᱮ᱾ ᱠᱚᱲᱟ ᱜᱤᱫᱽᱨᱟᱹ ᱡᱩᱫᱤ ᱟᱢ ᱢᱚᱡᱽ ᱮᱢ ᱫᱚᱦᱚᱭᱮᱭᱟ ᱟᱢᱨᱮᱱ ᱵᱟᱹᱦᱩ, ᱛᱚ ᱮᱱᱮᱠᱷᱟᱱ ᱜᱚᱜᱚ ᱦᱚᱲ ᱥᱮ ᱠᱩᱲᱤ ᱜᱤᱫᱽᱨᱟᱹ ᱫᱚ ᱪᱮᱫ ᱠᱚ ᱢᱮᱱᱟ? ᱡᱮ ᱟᱞᱟᱝ ᱞᱟᱹᱜᱤᱫ ᱫᱚ ᱫᱟᱨᱮ ᱵᱩᱴᱟᱹ ᱦᱚᱸ ᱢᱚᱡᱽ ᱜᱮᱭᱟ᱾ ᱱᱚᱣᱟ ᱫᱚ ᱤᱧ ᱫᱚ ᱨᱤ ᱨᱟᱦᱞᱟ ᱛᱮ ᱤᱧ ᱫᱚ ᱱᱚᱣᱟ ᱠᱟᱛᱷᱟ ᱫᱚᱧ ᱢᱮᱱᱮᱫ ᱠᱟᱹᱱᱟᱹᱧ᱾ ᱪᱤᱱᱛᱟᱹ ᱨᱮᱱᱟᱜ ᱵᱤᱥᱚᱭ ᱠᱟᱱᱟ ᱱᱚᱣᱟ᱾ ᱚᱱᱟ ᱤᱭᱟᱹᱛᱮ ᱟᱵᱚᱨᱮᱱ ᱡᱟᱦᱟᱸ ᱵᱟᱹᱦᱩ ᱵᱤᱴᱤ ᱢᱮᱱᱟᱜ ᱠᱚᱣᱟ, ᱱᱚᱣᱟ ᱫᱚ ᱮᱴᱟᱝ ᱥᱚᱢᱟᱡᱽ ᱨᱮᱦᱚᱸ ᱛᱷᱚᱲᱟ ᱜᱟᱱ ᱫᱚ ᱛᱩᱞᱱᱟ ᱫᱚᱨᱠᱟᱨ ᱠᱟᱱᱟ᱾ ᱪᱮᱫ ᱞᱮᱠᱟ ᱛᱩᱞᱱᱟ ᱫᱚᱨᱠᱟᱨ ᱠᱟᱱᱟ? ᱛᱩᱞᱱᱟ ᱫᱚ ᱱᱚᱣᱟ ᱠᱟᱱᱟ, ᱡᱮᱞᱮᱠᱟ ᱮᱴᱟᱝ ᱥᱚᱢᱟᱡᱽ, ᱮᱴᱟᱝ ᱥᱚᱢᱟᱡᱽ ᱨᱮ ᱡᱩᱫᱤ ᱢᱤᱫᱴᱮᱱ ᱡᱟᱦᱟᱸᱭᱴᱟᱜ ᱠᱚᱲᱟ ᱜᱮ ᱡᱩᱫᱤ ᱢᱤᱫᱴᱮᱱ ᱵᱟᱹᱦᱩ ᱠᱩᱲᱤ ᱡᱩᱫᱤ ᱠᱚ ᱵᱟᱯᱞᱟ ᱟᱹᱜᱩ ᱠᱮᱫᱮᱭᱟ, ᱟᱨ ᱩᱱᱤ ᱵᱟᱹᱦᱩ ᱠᱩᱲᱤ ᱢᱟᱱ ᱞᱤᱭᱟ ᱠᱤ ᱡᱩᱫᱤ ᱩᱱᱤ ᱫᱚᱭ ᱯᱷᱩᱜᱽᱲᱤ ᱜᱮᱭᱟᱭ, ᱦᱩᱭ ᱫᱟᱲᱮᱭᱟᱜᱼᱟ ᱢᱚᱪᱟ ᱠᱚ, ᱚᱠᱚᱭ ᱫᱚ ᱞᱩᱴᱤ ᱠᱚ ᱪᱩᱭᱞᱩ ᱜᱮᱛᱟᱭᱟ, ᱯᱷᱩᱜᱽᱲᱤ ᱜᱮᱭᱟᱭ, ᱰᱟᱴᱟ ᱵᱟᱹᱱᱩᱜ ᱛᱟᱭᱟ, ᱡᱚ ᱵᱷᱤ ᱦᱚ, ᱱᱚᱝᱠᱟ ᱥᱟᱱᱟᱢ ᱦᱚᱲ ᱜᱮᱵᱚᱱ ᱢᱚᱡᱽ ᱜᱮᱭᱟ, ᱚᱱᱠᱟᱱ ᱠᱟᱛᱷᱟ ᱢᱟ ᱵᱟᱹᱱᱩᱜᱼᱟ᱾ ᱮᱴᱟᱝ ᱥᱚᱢᱟᱡᱽ ᱨᱮᱦᱚᱸ ᱱᱚᱝᱠᱟ ᱦᱚᱸ ᱢᱮᱱᱟᱜ ᱠᱚᱜᱮᱭᱟ ᱡᱮ ᱵᱟᱹᱦᱩ ᱠᱩᱲᱤ ᱦᱚᱸ ᱟᱹᱰᱤ ᱢᱤᱫ ᱵᱟᱨ ᱫᱚ ᱵᱷᱟᱜᱮ ᱠᱚᱲᱟ ᱨᱮᱦᱚᱸ ᱵᱚᱞᱮ ᱵᱮᱥ ᱫᱚ ᱵᱟᱠᱚ ᱧᱮᱞᱚᱜᱼᱟ᱾ ᱟᱫᱚ ᱵᱮᱥ ᱵᱟᱠᱚ ᱧᱮᱞᱚᱜ ᱠᱷᱟᱹᱛᱤᱨ ᱛᱮ ᱛᱚᱵᱮ ᱪᱮᱫ ᱦᱩᱭ ᱠᱚᱜᱼᱟ? ᱩᱱᱤ ᱫᱚ ᱵᱟᱹᱲᱤᱡ ᱵᱮᱵᱚᱦᱟᱨ ᱛᱮ ᱫᱟᱞ ᱧᱤᱨᱮᱭᱟᱠᱚ? ᱛᱤᱥ ᱦᱚᱸ ᱵᱟᱝ᱾ ᱵᱟᱹᱦᱩ ᱠᱟᱱᱟᱭ, ᱵᱟᱹᱦᱩ ᱢᱮᱱᱛᱮᱭ ᱛᱟᱦᱮᱱᱟ᱾ ᱛᱤᱦᱤᱧ ᱡᱟᱦᱟᱸ ᱛᱤᱱᱟᱹᱜ ᱪᱩᱸᱛ ᱞᱮᱠᱟᱭ ᱵᱟᱯᱞᱟ ᱟᱹᱜᱩ ᱠᱟᱫᱮ, ᱪᱟᱦᱮ ᱯᱷᱩᱜᱽᱲᱤ ᱜᱮ ᱵᱟᱯᱞᱟ ᱟᱹᱜᱩ ᱠᱟᱫᱮ, ᱪᱟᱦᱮ ᱡᱟᱦᱟᱸ ᱞᱮᱠᱟ ᱜᱮ ᱵᱟᱯᱞᱟ ᱟᱹᱜᱩ ᱠᱟᱫᱮ, ᱟᱡ ᱵᱟᱹᱦᱩ ᱠᱟᱱᱟᱭ᱾ ᱵᱟᱯᱞᱟ ᱦᱤᱞᱳᱜ ᱦᱚᱸ ᱟᱡ ᱵᱟᱹᱦᱩ ᱜᱮ, ᱦᱟᱲᱟᱢ ᱵᱩᱲᱦᱤ ᱠᱟᱛᱮ ᱠᱤᱱ ᱜᱩᱡᱩᱜᱼᱟ, ᱮᱱ ᱦᱤᱞᱳᱜ ᱦᱚᱸ ᱟᱡ ᱵᱟᱹᱦᱩ ᱜᱮ᱾ ᱟᱨ ᱚᱱᱠᱟ ᱜᱮᱭ ᱫᱩᱞᱟᱹᱲᱟᱭᱟᱭ ᱩᱱᱤ, ᱚᱱᱠᱟ ᱜᱮᱭ ᱨᱚᱲᱟᱭᱟᱭ, ᱡᱟᱦᱟᱸ ᱛᱤᱱᱟᱹᱜ ᱵᱟᱹᱲᱤᱡ ᱮ ᱧᱮᱞᱚᱜᱼᱟ, ᱛᱤᱥ ᱦᱚᱸ ᱵᱟᱭ ᱵᱟᱹᱲᱤᱡᱮᱭᱟᱭ᱾ ᱟᱨ ᱟᱵᱚᱣᱟᱜ ᱥᱚᱢᱟᱡᱽ ᱨᱮ ᱫᱚ ᱵᱟᱯᱞᱟ ᱡᱟᱦᱟᱸ ᱛᱤᱨᱮ ᱦᱩᱭᱩᱜᱼᱟ, ᱵᱟᱯᱞᱟ ᱠᱷᱚᱡ ᱢᱟᱲᱟᱝ ᱠᱚᱲᱟ ᱜᱤᱫᱽᱨᱟᱹ ᱪᱮᱫ ᱠᱚ ᱪᱮᱠᱟᱭᱟ ᱵᱟᱲᱟᱭᱟᱵᱚᱱ? ᱡᱩᱫᱤ ᱢᱤᱫᱴᱮᱱ ᱠᱩᱲᱤ ᱠᱚᱲᱟ ᱵᱚᱱ ᱧᱮᱯᱮᱞᱮᱫ ᱠᱟᱱᱟ ᱵᱟᱯᱞᱟ ᱢᱮᱱᱛᱮ, ᱧᱮᱯᱮᱞ ᱠᱮᱫ ᱠᱤᱱᱟ ᱵᱚᱱ, ᱟᱨ ᱧᱮᱯᱮᱞ ᱠᱟᱛᱮ, ᱦᱮᱸ, ᱠᱩᱥᱤ ᱠᱩᱥᱟᱹᱞ ᱦᱩᱭᱱᱟ, ᱟᱨ ᱠᱩᱥᱤ ᱠᱩᱥᱟᱹᱞ ᱦᱩᱭᱮᱱ ᱠᱷᱟᱡ ᱫᱚ ᱫᱚᱥᱟᱨ ᱦᱤᱞᱳᱜ ᱠᱷᱚᱡ ᱫᱚ ᱟᱨᱦᱚᱸ ᱩᱱᱤ ᱠᱚᱲᱟ ᱫᱚ ᱪᱟᱞᱟᱣ ᱠᱟᱛᱮ, ᱥᱚᱢᱟᱡᱽ ᱨᱮᱢᱟ ᱱᱩᱱᱟᱹᱜ ᱠᱚᱢᱡᱳᱨ ᱵᱤᱪᱟᱹᱨ ᱛᱟᱵᱚ ᱫᱚ, ᱡᱮ ᱵᱟᱯᱞᱟ ᱠᱟᱛᱮ ᱵᱚᱱ ᱢᱤᱫ ᱴᱷᱮᱡᱚᱜᱼᱟ, ᱵᱟᱯᱞᱟ ᱠᱟᱛᱮ ᱩᱱᱠᱤᱱ ᱠᱤᱱ ᱡᱩᱨᱤ ᱯᱟᱹᱨᱤᱜᱼᱟ, ᱛᱚᱵᱮ ᱠᱤᱱ ᱜᱮᱵᱚᱱ ᱢᱤᱫ ᱴᱷᱮᱡ ᱦᱚᱪᱚ ᱠᱤᱱᱟ, ᱱᱚᱝᱠᱟ ᱦᱚᱸ ᱵᱟᱵᱚᱱ ᱵᱤᱪᱟᱹᱨᱚᱜ ᱠᱟᱱ ᱥᱚᱢᱟᱡᱽ ᱨᱮᱢᱟ᱾ ᱟᱹᱣᱨᱤ ᱵᱟᱯᱞᱟ ᱨᱮᱜᱮ ᱛᱤᱦᱤᱧ ᱧᱮᱞ ᱧᱮᱯᱮᱞ ᱦᱩᱭᱱᱟ, ᱜᱟᱯᱟ ᱫᱚ ᱟᱨᱦᱚᱸ ᱵᱟᱝ ᱢᱟᱞᱮ ᱠᱩᱥᱤᱭᱟᱠᱟᱱ ᱜᱮᱭᱟ ᱥᱟᱱᱟᱢ ᱦᱚᱲ ᱛᱚ, ᱜᱟᱯᱟ ᱫᱚ ᱟᱨᱦᱚᱸ ᱩᱱᱤ ᱠᱚᱲᱟ ᱫᱚ ᱟᱨᱦᱚᱸ ᱩᱱᱤ ᱡᱟᱦᱟᱸᱭ ᱠᱩᱲᱤᱭ ᱧᱮᱞ ᱟᱹᱜᱩ ᱟᱠᱟᱫᱮ, ᱩᱱᱤ ᱠᱩᱲᱤ ᱛᱟᱠᱚ ᱚᱲᱟᱜ ᱨᱮ ᱪᱟᱞᱟᱣ ᱠᱟᱛᱮ ᱰᱮᱨᱟᱭᱮᱱᱟᱭ᱾ ᱟᱫᱚ ᱦᱮᱸ, ᱰᱮᱨᱟᱣ ᱠᱟᱱᱟᱭ 5 ᱫᱤᱱ, 6 ᱫᱤᱱ, 1 ᱥᱚᱯᱛᱟ, 2 ᱥᱚᱯᱛᱟ, 1 ᱢᱟᱹᱦᱱᱟᱹ, 2 ᱢᱟᱹᱦᱱᱟᱹ, ᱱᱚᱝᱠᱟ ᱦᱚᱸ ᱥᱚᱢᱟᱡᱽ ᱨᱮ ᱧᱮᱞ ᱠᱟᱱᱟ᱾ ᱟᱨ ᱰᱮᱨᱟᱭᱮᱱ ᱠᱷᱟᱡ ᱫᱚ ᱚᱸᱰᱮ ᱩᱱ ᱥᱚᱢᱚᱭ ᱫᱚ ᱟᱹᱣᱨᱤ ᱵᱟᱯᱞᱟ ᱠᱷᱚᱡ ᱜᱮ ᱟᱡ ᱵᱟᱹᱦᱩᱭ ᱵᱮᱱᱟᱣ ᱮᱱᱟ᱾ ᱛᱤᱱᱟᱹᱜ ᱮ ᱫᱩᱞᱟᱹᱲᱟᱭ ᱠᱟᱱᱟ, ᱛᱤᱱᱟᱹᱜ ᱢᱚᱡᱽ ᱢᱮᱱᱟᱜ ᱠᱤᱱᱟ᱾ ᱟᱨ ᱩᱱᱤ ᱵᱟᱹᱦᱩ ᱜᱮ 3 ᱵᱚᱪᱷᱚᱨ ᱡᱩᱫᱤ ᱦᱩᱭᱩᱜ ᱠᱟᱱ ᱠᱷᱟᱡ, ᱩᱱ ᱥᱚᱢᱚᱭ ᱫᱚ ᱟᱢ ᱵᱟᱹᱦᱩ ᱴᱷᱮᱡ ᱫᱚ ᱪᱮᱫᱟᱜ ᱵᱟᱢ ᱰᱮᱨᱟᱜ ᱠᱟᱱᱟ? ᱟᱫᱚ ᱱᱚᱣᱟ ᱜᱚᱜᱚ ᱦᱚᱲᱟᱜ ᱢᱚᱱᱮ ᱨᱮ ᱛᱤᱦᱤᱧ ᱫᱩᱠ ᱵᱚᱱ ᱵᱷᱮᱡᱟᱣ ᱟᱠᱚ ᱠᱟᱱ ᱠᱷᱟᱹᱛᱤᱨ ᱛᱮ ᱚᱱᱟ ᱠᱷᱟᱹᱛᱤᱨ ᱛᱮ ᱟᱹᱰᱤ ᱜᱟᱱ ᱵᱟᱹᱦᱩ ᱵᱤᱴᱤ ᱛᱤᱦᱤᱧ ᱡᱟᱢᱟᱭ ᱠᱟᱛᱮ ᱦᱚᱸ ᱛᱤᱦᱤᱧ ᱡᱟᱢᱟᱭ ᱚᱲᱟᱜ ᱨᱮ ᱵᱟᱝ ᱠᱚ ᱛᱟᱦᱮᱱ ᱠᱟᱱᱟ᱾ ᱚᱱᱟ ᱫᱚ ᱠᱚᱲᱟ ᱜᱤᱫᱽᱨᱟᱹᱣᱟᱜ ᱫᱳᱥ ᱠᱟᱨᱚᱱ ᱛᱮ ᱦᱩᱭᱩᱜᱼᱟ, ᱛᱷᱚᱲᱟ ᱜᱟᱱ ᱫᱚ ᱟᱠᱚᱣᱟᱜ ᱫᱳᱥ ᱛᱮᱦᱚᱸ ᱠᱚ ᱚᱱᱠᱟᱜ ᱠᱟᱱ ᱜᱮᱭᱟ᱾ ᱱᱩᱠᱩ ᱫᱚ ᱡᱟᱦᱟᱸᱭ ᱜᱚᱜᱚ ᱦᱚᱲᱟᱜ, ᱡᱟᱦᱟᱸᱭ ᱵᱟᱹᱦᱩ ᱵᱤᱴᱤ ᱠᱚᱣᱟᱜ, ᱡᱟᱦᱟᱸᱭ ᱠᱩᱲᱤ ᱜᱤᱫᱽᱨᱟᱹ ᱠᱚᱣᱟᱜ ᱜᱟᱞᱟᱛ ᱱᱤᱛᱤ, ᱜᱟᱞᱟᱛ ᱱᱤᱭᱚᱢ, ᱜᱟᱞᱟᱛ ᱵᱮᱵᱚᱦᱟᱨ ᱢᱮᱱᱟᱜ ᱛᱟᱠᱚ, ᱱᱚᱝᱠᱟᱱ ᱱᱚᱝᱠᱟᱱ ᱠᱚ ᱟᱠᱚ ᱛᱮ ᱢᱤᱫᱴᱮᱱ ᱵᱟᱨᱭᱟ ᱵᱟᱠᱚ ᱛᱟᱦᱮᱱ ᱠᱟᱱᱟ᱾ ᱵᱟᱹᱠᱤ ᱠᱚ ᱫᱚ ᱥᱟᱱᱟᱢ ᱟᱵᱚᱣᱟᱜ ᱱᱚᱣᱟ ᱥᱚᱢᱟᱡᱽ ᱨᱮ ᱡᱟᱦᱟᱸ ᱦᱟᱺᱰᱤ ᱧᱩ ᱠᱟᱛᱮᱢ ᱦᱤᱡᱩᱜᱼᱟ, ᱵᱟᱹᱦᱩᱢ ᱮᱜᱮᱨᱮᱭᱟ, ᱟᱢ ᱩᱱᱤ ᱢᱚᱡᱽ ᱛᱮ ᱟᱢ ᱵᱟᱢ ᱠᱩᱞᱟᱹᱣ ᱡᱩᱲᱟᱹᱣᱮᱭᱟ, ᱩᱱᱤᱢ ᱮᱜᱮᱨᱮᱭᱟ, ᱢᱚᱡᱽ ᱛᱮ ᱡᱚᱢ ᱧᱩ ᱵᱟᱢ ᱮᱢᱟᱣᱟᱭᱟ, ᱩᱱᱤᱢ ᱮᱜᱮᱨᱮᱭᱟ᱾ ᱛᱚ ᱚᱱᱠᱟ ᱡᱩᱫᱤᱢ ᱮᱜᱮᱨᱮᱭᱟᱢ, ᱥᱤᱜᱤᱡ ᱥᱤᱜᱤᱡ ᱜᱮᱭᱟᱢ ᱥᱟᱨᱟ ᱫᱤᱱ, ᱛᱚ ᱮᱱᱮᱠᱷᱟᱱ ᱫᱚ ᱩᱱᱤ ᱫᱚ ᱪᱮᱫ ᱛᱟᱦᱮᱱᱟᱭ ᱱᱚᱰᱮ? ᱵᱟᱭ ᱛᱟᱦᱮᱱᱟ᱾ ᱫᱩᱠ ᱡᱟᱞᱟᱛᱮ ᱚᱸᱰᱮ ᱠᱷᱚᱡ ᱩᱰᱩᱠᱚᱜ ᱦᱩᱭᱩᱜ ᱛᱟᱭᱟ, ᱫᱟᱹᱲ ᱦᱩᱭᱩᱜ ᱛᱟᱭᱟ᱾ ᱢᱩᱪᱟᱹᱫ ᱨᱮ ᱱᱤᱭᱟᱹ ᱠᱟᱛᱷᱟᱧ ᱢᱮᱱᱟ, ᱜᱚᱜᱚ ᱦᱚᱲ ᱡᱟᱱᱟᱢ, ᱛᱤᱨᱞᱟᱹ ᱦᱚᱯᱚᱱ, ᱠᱩᱲᱤ ᱜᱤᱫᱽᱨᱟᱹ ᱡᱟᱱᱟᱢ ᱫᱚ ᱩᱥᱩᱞ ᱴᱟᱺᱜᱤ ᱯᱟᱣᱨᱟ ᱠᱟᱱᱟ ᱠᱚ᱾ ᱟᱨ ᱩᱥᱩᱞ ᱴᱟᱺᱜᱤ ᱯᱟᱣᱨᱟ ᱫᱚ ᱢᱤᱫᱴᱮᱱ ᱮᱴᱟᱝ ᱚᱲᱟᱜ ᱨᱮᱱᱟᱝ ᱪᱷᱟᱛᱨᱚ ᱪᱷᱟᱭᱟ ᱨᱮᱠᱚ ᱛᱟᱦᱮᱱᱟ᱾ ᱮᱴᱟᱝ ᱚᱲᱟᱜ ᱨᱮᱱᱟᱝ ᱡᱟᱦᱟᱸ ᱫᱚ ᱥᱟᱛᱤ ᱞᱟᱛᱟᱨ ᱨᱮᱠᱚ ᱛᱟᱦᱮᱱᱟ, ᱱᱩᱠᱩ ᱜᱮᱵᱚᱱ ᱢᱮᱛᱟ ᱠᱚ ᱠᱟᱱᱟ ᱴᱟᱺᱜᱤ ᱯᱟᱨᱣᱟ᱾ ᱟᱨ ᱩᱱᱠᱩ ᱴᱟᱺᱜᱤ ᱯᱟᱨᱣᱟ ᱫᱚ ᱟᱢ ᱫᱚ ᱪᱮᱫ ᱞᱮᱠᱟᱢ ᱵᱮᱵᱚᱦᱟᱨᱮᱭᱟ, ᱚᱱᱠᱟ ᱞᱮᱠᱟ ᱜᱮ ᱟᱢ ᱴᱷᱮᱱ ᱮ ᱵᱚᱥᱚᱜᱼᱟ᱾ ᱴᱟᱺᱜᱤ ᱯᱟᱨᱣᱟ ᱦᱟᱯᱮᱱ ᱫᱤᱱ ᱡᱟᱡᱩᱜᱽ ᱞᱟᱹᱜᱤᱫ ᱛᱮ ᱟᱢ ᱡᱚᱢ ᱮᱢᱟᱭ ᱢᱮ, ᱢᱚᱡᱽ ᱵᱮᱵᱚᱦᱟᱨᱟᱭ ᱢᱮ, ᱢᱚᱡᱽ ᱜᱮ ᱮᱢᱟᱭ ᱢᱮ ᱡᱟᱦᱟᱱᱟᱜ ᱡᱤᱱᱤᱥ, ᱛᱚ ᱮᱸᱰᱮᱠᱷᱟᱱ ᱴᱟᱺᱜᱤ ᱯᱟᱨᱣᱟ ᱦᱚᱸ ᱴᱟᱺᱜᱤ ᱯᱟᱨᱣᱟ ᱛᱮᱦᱮᱧ ᱢᱟᱹᱱᱢᱤ ᱥᱚᱸᱜᱮ ᱠᱚ ᱜᱟᱛᱮ ᱠᱟᱛᱮ ᱠᱚ ᱛᱟᱦᱮᱱ ᱠᱟᱱᱟ᱾ ᱩᱱᱠᱩ ᱤ ᱞᱮᱠᱟᱱ ᱢᱟᱹᱱᱢᱤ, ᱩᱱᱠᱩ ᱤ ᱞᱮᱠᱟᱱ ᱪᱮᱬᱮ ᱪᱩᱯᱨᱩᱡ, ᱱᱩᱠᱩ ᱦᱚᱸ ᱦᱚᱲ ᱥᱟᱶ ᱠᱚ ᱜᱟᱛᱮᱜ ᱠᱟᱱᱟ᱾ ᱟᱨ ᱡᱩᱫᱤ ᱵᱟᱹᱦᱩ ᱵᱤᱴᱤ ᱠᱚ ᱛᱤᱦᱤᱧ ᱡᱩᱫᱤ ᱵᱩᱜᱤ ᱵᱚᱱ ᱵᱮᱵᱚᱦᱟᱨ ᱠᱚᱣᱟ, ᱢᱚᱡᱽ ᱛᱤᱦᱤᱧ ᱥᱟᱸᱫᱮᱥ ᱵᱚᱱ ᱮᱢᱟ ᱠᱚᱣᱟ, ᱢᱚᱡᱽ ᱡᱚᱢ ᱧᱩ ᱵᱚᱱ ᱮᱢᱟ ᱠᱚᱣᱟ, ᱠᱚᱲᱟ ᱜᱤᱫᱽᱨᱟᱹ ᱵᱚᱱ ᱵᱩᱫᱽᱫᱷᱤ ᱵᱷᱚᱨᱥᱟᱭᱟ, ᱠᱚᱲᱟ ᱜᱤᱫᱽᱨᱟᱹ ᱵᱚᱱ ᱵᱤᱪᱟᱹᱨᱚᱜᱼᱟ, ᱤᱧ ᱨᱮᱱ ᱟᱭᱳ ᱜᱤᱫᱟᱹᱨ ᱯᱤᱫᱟᱹᱨ ᱪᱮᱫ ᱞᱮᱠᱟᱨᱮ ᱢᱚᱡᱽ ᱤᱧ ᱡᱚᱢ ᱦᱚᱪᱚ ᱠᱚᱣᱟ, ᱪᱮᱫ ᱞᱮᱠᱟᱨᱮᱧ ᱟᱹᱥᱩᱞ ᱦᱚᱪᱚ ᱠᱚᱣᱟ, ᱪᱮᱫ ᱞᱮᱠᱟᱨᱮ ᱚᱲᱟᱜ ᱠᱷᱚᱱ ᱵᱟᱹᱧ ᱩᱰᱩᱠ ᱦᱚᱪᱚ ᱠᱚᱣᱟ, ᱱᱚᱣᱟ ᱫᱚ ᱥᱟᱱᱟᱢ ᱜᱮ ᱵᱟᱵᱟ ᱦᱚᱲᱟᱜ ᱟᱨ ᱠᱚᱲᱟ ᱜᱤᱫᱽᱨᱟᱹ ᱢᱤᱢᱤᱫ ᱜᱷᱟᱨᱚᱸᱡᱽ ᱨᱮ, ᱢᱤᱢᱤᱫ ᱠᱚᱲᱟ ᱜᱤᱫᱽᱨᱟᱹ ᱨᱮ, ᱢᱤᱢᱤᱫ ᱵᱟᱵᱟ ᱦᱚᱲ ᱨᱮ ᱫᱟᱭᱤᱛᱛᱚ ᱢᱮᱱᱟᱜ ᱛᱟᱵᱚᱣᱟ᱾ ᱟᱨ ᱱᱚᱣᱟ ᱫᱟᱭᱤᱛᱛᱚ ᱮᱴᱟᱝ ᱥᱚᱢᱟᱡᱽ ᱨᱮ ᱢᱮᱱᱟᱜᱼᱟ᱾ ᱟᱨ ᱚᱱᱟ ᱠᱷᱟᱹᱛᱤᱨ ᱛᱮ ᱟᱠᱚᱨᱮᱱ ᱥᱚᱢᱟᱡᱽ ᱨᱮᱱ ᱵᱟᱹᱦᱩ ᱵᱤᱴᱤ ᱜᱚᱜᱚ ᱦᱚᱲ ᱠᱚ ᱛᱮᱦᱮᱧ ᱢᱚᱡᱽ ᱠᱚ ᱡᱚᱢ ᱦᱚᱪᱚᱭᱮᱫ ᱠᱚᱣᱟ, ᱢᱚᱡᱽ ᱢᱮᱱᱟᱜ ᱠᱚᱣᱟ, ᱵᱟᱠᱚ ᱫᱟᱹᱲᱟ ᱡᱟᱢᱟᱭ ᱚᱲᱟᱜ ᱠᱷᱚᱡ᱾ ᱢᱮᱱᱠᱷᱟᱱ ᱟᱵᱚ ᱫᱚ ᱱᱚᱣᱟ ᱵᱮᱵᱚᱦᱟᱨ ᱵᱟᱝ ᱠᱷᱟᱹᱛᱤᱨ ᱛᱮ ᱧᱩ ᱠᱟᱛᱮ ᱟᱢ ᱫᱚ ᱵᱩᱞ ᱵᱷᱩᱛᱟᱹᱲ ᱠᱟᱛᱮ ᱟᱢ ᱜᱤᱛᱤᱡ ᱟᱠᱟᱱᱟ ᱛᱟᱞᱟ ᱴᱟᱺᱰᱤ ᱨᱮ, ᱟᱢ ᱵᱟᱹᱦᱩ ᱫᱚ ᱟᱡ ᱢᱚᱛᱚᱡ ᱜᱷᱟᱨᱚᱸᱡᱽ ᱛᱟᱞᱟ ᱨᱮ᱾ ᱪᱮᱫᱟᱜ ᱵᱟᱭ ᱪᱤᱱᱛᱟᱹ ᱟᱸᱜᱟᱭ, ᱪᱮᱫᱟᱜ ᱵᱟᱭ ᱠᱩᱠᱢᱩ ᱟᱸᱜᱟᱭᱟ ᱜᱚᱴᱟ ᱧᱤᱫᱟᱹ, ᱵᱷᱟᱹᱭ ᱤᱧ ᱫᱚ ᱚᱠᱟ ᱞᱮᱠᱟᱱ ᱡᱟᱢᱟᱭ ᱨᱮᱧ ᱯᱟᱲᱟᱣᱱᱟ, ᱱᱩᱭ ᱡᱟᱢᱟᱭ ᱨᱮᱫᱚ ᱪᱮᱫ ᱤᱧ ᱥᱚᱝᱥᱟᱨ ᱫᱟᱲᱮᱭᱟᱜᱼᱟ ᱥᱮ ᱵᱟᱹᱧ ᱥᱚᱝᱥᱟᱨ ᱫᱟᱲᱮᱭᱟᱜᱼᱟ? ᱚᱱᱟ ᱢᱮᱱᱛᱮ ᱛᱤᱦᱤᱧ ᱟᱹᱰᱤ ᱫᱩᱠ ᱦᱚᱛᱮᱡ ᱛᱮ ᱛᱤᱦᱤᱧ ᱵᱟᱹᱦᱩ ᱵᱤᱴᱤ ᱠᱚ ᱫᱟᱹᱲ ᱡᱚᱝᱟᱱ ᱠᱟᱱᱟ ᱠᱚ, ᱩᱯᱟᱹᱭ ᱵᱟᱝ ᱠᱷᱟᱹᱛᱤᱨ ᱛᱮ, ᱫᱩᱠ ᱡᱟᱞᱟᱛᱮ᱾ ᱚᱱᱟ ᱢᱮᱱᱛᱮ ᱢᱚᱡᱽ ᱵᱚᱱ ᱵᱮᱵᱚᱦᱟᱨ ᱠᱚᱢᱟ᱾ ᱩᱥᱩᱞ ᱴᱟᱺᱜᱤ ᱯᱟᱣᱨᱟ ᱠᱟᱱᱟ ᱠᱚ ᱱᱩᱠᱩ ᱫᱚ᱾ ᱟᱨ ᱱᱩᱠᱩ ᱴᱟᱺᱜᱤ ᱯᱟᱣᱨᱟ ᱡᱩᱫᱤ ᱛᱤᱦᱤᱧ ᱢᱚᱡᱽ ᱵᱚᱱ ᱵᱮᱵᱚᱦᱟᱨ ᱠᱚ, ᱢᱚᱡᱽ ᱵᱚᱱ ᱡᱚᱢ ᱧᱩ ᱦᱚᱪᱚ ᱠᱚ, ᱛᱤᱦᱤᱧ ᱢᱚᱡᱽ ᱛᱤᱦᱤᱧ ᱡᱟᱦᱟᱱᱟᱜ ᱥᱩᱱᱩᱢ ᱥᱟᱵᱚᱱ ᱵᱚᱱ ᱠᱤᱨᱤᱧ ᱟᱠᱚ, ᱛᱚ ᱮᱸᱰᱮᱠᱷᱟᱱ ᱚᱠᱚᱭᱴᱟᱜ ᱵᱟᱹᱦᱩ ᱠᱩᱲᱤ ᱦᱚᱸ ᱤᱧ ᱟᱥᱟᱜ ᱠᱟᱱᱟ ᱟᱵᱚᱨᱮᱱ ᱵᱟᱠᱚ ᱵᱟᱹᱲᱤᱡᱚᱜᱼᱟ ᱟᱨ ᱵᱟᱠᱚ ᱫᱟᱹᱲᱟ᱾ ᱚᱱᱟ ᱢᱮᱱᱛᱮ ᱜᱚᱴᱟ ᱫᱤᱥᱚᱢ ᱨᱮᱱ ᱦᱚᱲ ᱛᱤᱦᱤᱧ ᱱᱚᱣᱟ ᱠᱟᱛᱷᱟ ᱵᱚᱱ ᱵᱤᱪᱟᱹᱨᱚᱜ ᱟᱨ ᱜᱚᱜᱚ ᱦᱚᱲ ᱢᱟᱱ ᱥᱚᱱᱢᱟᱱ ᱤᱡᱽᱡᱚᱛ ᱵᱚᱱ ᱮᱢᱟ ᱠᱚᱢᱟ᱾ ᱜᱚᱜᱚ ᱦᱚᱲ ᱛᱤᱦᱤᱧ ᱥᱟᱹᱦᱤ ᱫᱤᱥᱟ ᱱᱤᱨᱫᱮᱥ ᱟᱵᱚ ᱫᱚᱠᱚ ᱮᱢᱟ ᱵᱚᱱ ᱠᱟᱱᱟ᱾ ᱚᱱᱟ ᱫᱤᱥᱟ ᱱᱤᱨᱫᱮᱥ ᱵᱟᱱᱟ ᱦᱚᱲᱟᱜ ᱵᱤᱪᱟᱹᱨ ᱵᱚᱱ ᱢᱤᱫᱟ, ᱜᱚᱜᱚ ᱦᱚᱲ ᱟᱨ ᱵᱟᱵᱟ ᱦᱚᱲ, ᱮᱸᱰᱮᱠᱷᱟᱱ ᱜᱮ ᱟᱵᱚ ᱟᱵᱚᱣᱟᱜ ᱫᱤᱥᱚᱢ ᱨᱮ ᱟᱹᱰᱤ ᱥᱩᱠ ᱥᱟᱱᱛᱤ ᱵᱚᱱ ᱛᱟᱦᱮᱱᱟ ᱡᱩᱨᱤ ᱯᱟᱹᱨᱤ ᱥᱟᱶᱛᱮ ᱢᱮᱥᱟᱞ ᱢᱤᱞᱟᱹᱣ ᱠᱟᱛᱮ᱾ ᱱᱤᱭᱟᱹ ᱵᱤᱪᱟᱹᱨ ᱤᱧ ᱟᱵᱚᱣᱟᱜ ᱫᱤᱥᱚᱢ ᱭᱩᱴᱩᱵᱽ ᱪᱮᱱᱮᱞ ᱨᱮ ᱜᱚᱴᱟ ᱫᱤᱥᱚᱢ ᱨᱮᱱ ᱦᱚᱲᱤᱧ ᱫᱚᱦᱚᱣᱟᱜ ᱠᱚᱣᱟ᱾ ᱟᱨ ᱢᱟ ᱱᱚᱝᱠᱟ ᱞᱮᱠᱟ ᱜᱮᱵᱚᱱ ᱵᱮᱵᱚᱦᱟᱨ ᱢᱟ ᱥᱟᱱᱟᱢ ᱦᱚᱲ᱾ ᱱᱤᱭᱟᱹ ᱠᱚ ᱢᱮᱱ ᱠᱟᱛᱮ ᱛᱮᱦᱮᱧᱟᱜ ᱱᱚᱣᱟ ᱤᱧ ᱡᱟᱦᱟᱸᱴᱟᱜ ᱠᱩᱲᱤ ᱦᱚᱲ ᱥᱮ ᱵᱟᱹᱦᱩ ᱠᱩᱲᱤ ᱡᱟᱢᱟᱭ ᱜᱷᱟᱨᱚᱸᱡᱽ ᱨᱮ ᱵᱟᱝ ᱠᱚ ᱛᱟᱦᱮᱱ ᱠᱟᱱ, ᱫᱟᱹᱲᱮᱫ ᱠᱟᱱ ᱠᱚ, ᱱᱚᱣᱟ ᱨᱮᱱᱟᱜ ᱠᱟᱨᱚᱱ ᱤᱧ ᱫᱟᱨᱥᱟᱣ ᱠᱮᱫᱟ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚ ᱤᱧ ᱯᱟᱦᱴᱟ ᱠᱷᱚᱡ ᱟᱹᱰᱤ ᱜᱩᱱᱢᱟᱱ ᱡᱚᱦᱟᱨ᱾ ᱠᱩᱲᱤ ᱜᱤᱫᱟᱹᱨ ᱡᱚᱱᱚᱢ ᱫᱚ